ᱦᱮᱞᱳ ᱜᱟᱭᱥ, ᱧᱮᱞᱮᱫ ᱠᱟᱱ ᱜᱮᱭᱟ ᱯᱮ ᱱᱚᱜᱼᱚᱭ ᱵᱤᱞᱰᱤᱝ ᱞᱟᱭᱤᱱ ᱨᱮᱭᱟᱜ ᱵᱞᱚᱠ᱾ ᱱᱚᱣᱟ ᱵᱞᱚᱠ ᱫᱚ ᱥᱮᱱᱴᱨᱤᱝ ᱞᱟᱭᱤᱱ ᱨᱮᱭᱟᱜ ᱠᱟᱱᱟ, ᱥᱮᱱᱴᱨᱤᱝ ᱦᱩᱭᱩᱜ ᱠᱟᱱᱟ ᱚᱸᱰᱮ ᱫᱚ᱾ ᱚᱸᱰᱮ ᱵᱚᱱ ᱧᱮᱞᱮᱫ ᱠᱟᱱᱟ ᱥᱟᱨᱤᱭᱟ ᱠᱚ ᱛᱚᱞ ᱠᱟᱫᱟ, ᱪᱮᱫ ᱞᱮᱠᱟ ᱠᱚ ᱛᱚᱞᱟ ᱵᱤᱞᱰᱤᱝ ᱞᱟᱭᱤᱱ ᱨᱮ ᱥᱟᱨᱤᱭᱟ, ᱠᱚᱝᱠᱨᱤᱴ ᱵᱟᱞᱟ ᱵᱤᱞᱰᱤᱝ ᱨᱮ᱾ ᱧᱮᱞ ᱫᱟᱲᱮᱭᱟᱜ ᱠᱟᱱᱟ ᱵᱚᱱ, ᱟᱹᱰᱤ ᱥᱟᱱᱫᱟᱨ, ᱟᱹᱰᱤ ᱢᱚᱡᱽ ᱧᱮᱞᱚᱜ ᱠᱟᱱᱟ᱾ ᱚᱸᱰᱮ ᱠᱚ ᱛᱚᱞ ᱠᱟᱫᱟ᱾ ᱡᱟᱦᱟᱸᱭ ᱠᱚ ᱵᱟᱵᱚᱱ ᱧᱮᱞ ᱠᱟᱜ ᱠᱷᱟᱡ, ᱱᱚᱣᱟ ᱵᱷᱤᱰᱤᱭᱳ ᱫᱩᱣᱟᱨᱟ ᱵᱚᱱ ᱧᱮᱞ ᱫᱟᱲᱮᱭᱟᱜᱼᱟ᱾ ᱚᱱᱟ ᱫᱚ ᱦᱟᱱᱮ ᱥᱤᱲᱤ ᱵᱚᱱ ᱧᱮᱞ ᱫᱟᱲᱮᱭᱟᱜᱼᱟ, ᱥᱤᱲᱤ, ᱚᱱᱟ ᱠᱚᱝᱠᱨᱤᱴ ᱫᱩᱣᱟᱨᱟ ᱚᱱᱟ ᱥᱟᱨᱤᱭᱟ ᱠᱚ ᱛᱚᱞ ᱠᱟᱫᱟ, ᱥᱮᱱᱴᱨᱤᱝ ᱦᱩᱭ ᱠᱟᱱᱟ ᱛᱷᱚᱲᱟ ᱜᱟᱱ᱾ ᱱᱚᱜᱼᱚᱭ ᱜᱟᱛᱮ ᱠᱚ, ᱦᱟᱱᱛᱮ ᱦᱚᱸ ᱱᱟᱛᱮ ᱦᱚᱸ ᱚᱱᱠᱟ ᱥᱟᱭᱤᱰ ᱠᱷᱚᱱᱟᱜ ᱧᱮᱞ ᱫᱟᱲᱮᱭᱟᱜᱼᱟ ᱯᱮ᱾ ᱚᱱᱮ ᱚᱸᱰᱮ ᱟᱠᱟ ᱟᱠᱟ ᱛᱮ ᱥᱮᱱᱴᱨᱤᱝ ᱦᱩᱭᱩᱜᱼᱟ, ᱥᱮᱱᱴᱨᱤᱝ ᱞᱟᱭᱤᱱ ᱨᱮᱭᱟᱜ ᱠᱟᱹᱢᱤ ᱫᱚ᱾ ᱯᱚᱭᱥᱟ ᱦᱚᱸ ᱠᱟᱯᱷᱤ ᱢᱮᱱᱟᱜᱼᱟ ᱱᱚᱣᱟ ᱨᱮ, 25,000, 30,000, 35,000 ᱢᱟᱹᱦᱱᱟᱹ ᱫᱚ ᱦᱩᱭ ᱫᱟᱲᱮᱭᱟᱜᱼᱟ᱾ ᱟᱨ ᱧᱮᱞ ᱫᱟᱲᱮᱭᱟᱜᱼᱟ ᱵᱚᱱ ᱟᱹᱰᱤ ᱢᱚᱡᱽ ᱚᱱᱠᱟ ᱥᱮᱱᱴᱨᱤᱝ ᱠᱟᱫᱟ ᱠᱚ ᱱᱚᱛᱮ ᱫᱚ᱾ ᱪᱚᱞᱚ ᱟᱪᱪᱷᱟ, ᱚᱱᱟ ᱞᱮᱠᱟ ᱵᱚᱱ ᱧᱮᱞᱟ ᱵᱷᱤᱛᱨᱤ ᱥᱮᱫ᱾ ᱚᱱᱟ ᱵᱟᱦᱨᱮ ᱨᱩᱢ ᱠᱷᱚᱡ, ᱚᱱᱟ ᱫᱚ ᱦᱚᱞ ᱠᱟᱱᱟ, ᱦᱚᱞ ᱠᱷᱚᱡ ᱵᱟᱦᱨᱮ ᱟᱣᱩᱴᱰᱳᱨ ᱵᱚᱱ ᱧᱮᱞᱟ᱾ ᱚᱱᱠᱟ ᱥᱟᱨᱤᱭᱟ ᱛᱚᱞ ᱮᱱᱟ, ᱚᱸᱰᱮ ᱥᱮᱱᱴᱨᱤᱝ ᱠᱟᱫᱟ ᱠᱚ᱾ ᱱᱤᱛᱚᱜ ᱫᱚ ᱦᱚᱲ ᱵᱟᱹᱱᱩᱜ ᱠᱚᱣᱟ, ᱦᱚᱲ ᱠᱚ ᱛᱟᱦᱮᱱ ᱠᱷᱟᱱ ᱛᱚᱠᱚ ᱟᱠᱟ ᱠᱟᱛᱮ ᱠᱚ ᱥᱮᱱᱴᱨᱤᱝᱟ᱾ ᱟᱹᱰᱤ ᱵᱚᱛᱚᱨ ᱜᱮᱭᱟ, ᱟᱹᱰᱤ ᱨᱤᱠᱥ ᱜᱮᱭᱟ, ᱢᱮᱱᱠᱷᱟᱱ ᱯᱚᱭᱥᱟ ᱦᱚᱸ ᱩᱱᱟᱹᱜ ᱜᱮ ᱢᱮᱱᱟᱜᱼᱟ᱾ ᱧᱮᱞ ᱫᱟᱲᱮᱭᱟᱜᱼᱟ ᱵᱚᱱ, ᱦᱚᱲ ᱡᱷᱟᱹᱞ ᱵᱟᱠᱚ ᱧᱮᱞ ᱦᱚᱪᱚᱜ ᱠᱟᱱᱟ, ᱵᱚᱛᱚᱨᱚᱜ ᱠᱟᱱᱟ ᱠᱚ᱾ ᱪᱮᱫ ᱜᱮ ᱯᱷᱳᱴᱳᱭᱮᱫ ᱞᱮᱭᱟ, ᱵᱟᱹᱧ ᱞᱟᱹᱭ ᱠᱟᱱᱟ, ᱚᱱᱟ ᱵᱞᱚᱜ ᱵᱷᱤᱰᱤᱭᱳ ᱵᱮᱱᱟᱣᱮᱫ ᱠᱟᱱ ᱫᱚ᱾ ᱱᱚᱜᱼᱚᱭ ᱜᱟᱛᱮ ᱠᱚ, ᱧᱮᱞ ᱫᱟᱲᱮᱭᱟᱜᱼᱟ ᱯᱮ, ᱧᱮᱞᱚᱜ ᱦᱚᱸ ᱟᱹᱰᱤ ᱢᱚᱡᱟ ᱜᱮᱭᱟ, ᱠᱟᱹᱢᱤ ᱨᱮᱦᱚᱸ ᱢᱚᱡᱟ ᱫᱚ ᱢᱚᱡᱟ ᱜᱮᱭᱟ, ᱨᱤᱠᱥ ᱜᱮᱭᱟ ᱵᱤᱞᱰᱤᱝ ᱨᱮᱭᱟᱜ ᱠᱟᱹᱢᱤ ᱫᱚ᱾ ᱴᱷᱤᱠ ᱜᱮᱭᱟ ᱜᱟᱛᱮ ᱠᱚ, ᱱᱤᱭᱟᱹ ᱠᱚ ᱢᱮᱱ ᱛᱮ ᱡᱚᱦᱟᱨ, ᱟᱨᱦᱚᱸ ᱫᱚᱥᱟᱨ᱾